ᱡᱚᱦᱟᱨ ᱜᱮ, ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱧᱮᱧᱮᱞ ᱠᱚᱜᱮ ᱟᱨ ᱢᱤᱫᱴᱟᱝ ᱱᱟᱣᱟ ᱵᱷᱤᱰᱤᱭᱳ ᱨᱮ ᱤᱧ ᱥᱟᱹᱜᱩᱱ ᱫᱟᱨᱟᱢᱮᱫ ᱯᱮᱭᱟ᱾ ᱟᱨ ᱱᱚᱜᱼᱚᱭ ᱱᱤᱛᱚᱜ ᱫᱚ ᱱᱚᱣᱟ ᱡᱚᱭᱚᱱᱛᱤ, ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱡᱚᱭᱚᱱᱛᱤ, ᱱᱚᱣᱟ ᱨᱤᱵᱷᱟᱨ ᱨᱮ ᱱᱚᱰᱮ ᱟᱬᱜᱚ ᱠᱟᱱᱟᱞᱤᱧ ᱱᱚᱜᱼᱚᱭ᱾ ᱟᱨ ᱱᱤᱛᱚᱜ ᱫᱚ ᱟᱨ ᱱᱚᱰᱮᱱᱟᱜ ᱪᱷᱚᱵᱤ ᱜᱮ ᱠᱟᱹᱴᱤᱡ ᱤᱧ ᱧᱮᱞ ᱦᱚᱪᱚ ᱯᱮ ᱞᱟᱹᱜᱤᱫ᱾ ᱟᱨ ᱱᱚᱜᱼᱚᱭ ᱪᱮᱫ ᱞᱮᱠᱟ ᱱᱩᱱᱟᱹᱜ ᱱᱤᱛᱚᱜ ᱫᱚ ᱫᱟᱜ ᱱᱚᱜᱼᱚᱭ ᱛᱟᱞᱟ ᱛᱟᱞᱟᱛᱮ ᱠᱟᱹᱴᱤᱡ ᱛᱟᱞᱟᱝ ᱞᱤᱸᱡᱤᱜ ᱠᱟᱱᱟ, ᱱᱚᱣᱟ ᱫᱷᱟᱨᱮ ᱛᱮ ᱟᱨ ᱦᱟᱱᱟ ᱫᱷᱟᱨᱮ ᱛᱮ᱾ ᱟᱫᱚ ᱟᱹᱭᱩᱵ ᱦᱚᱸ ᱟᱹᱭᱩᱵᱚᱜ ᱠᱟᱱᱟ ᱦᱟᱸᱜ, ᱦᱚᱭᱛᱳ ᱩᱱᱟᱹᱜ ᱫᱚ ᱵᱟᱹᱧ ᱧᱮᱞ ᱦᱚᱪᱚ ᱫᱟᱲᱮᱭᱟᱯᱮ, ᱛᱚ ᱡᱚᱛᱚ ᱴᱩᱠᱩ ᱥᱚᱢᱵᱷᱚᱵ ᱡᱟᱦᱟᱸ ᱛᱤᱱᱟᱹᱜ ᱤᱧ ᱫᱟᱲᱮᱭᱟᱜᱼᱟ ᱧᱮᱞ ᱦᱚᱪᱚ ᱨᱮᱱᱟᱜ ᱤᱧ ᱪᱮᱥᱴᱟᱭᱟ᱾ ᱟᱨ ᱮᱱᱟᱱ ᱫᱚ ᱦᱟᱱᱮ ᱩᱱᱟᱹᱜ ᱪᱮᱛᱟᱱ ᱚᱱᱟ ᱪᱚᱴᱤ ᱞᱤᱧ ᱨᱟᱠᱟᱵ ᱞᱮᱱᱟ, ᱦᱟᱱᱟ ᱵᱩᱨᱩ ᱦᱟᱱᱮ ᱧᱮᱞᱚᱜ ᱠᱟᱱᱟ ᱦᱟᱯᱮ ᱱᱟᱦᱟᱜ ᱱᱚᱰᱮ ᱠᱷᱚᱱᱟᱜ ᱫᱚ ᱚᱱᱮ ᱮᱠᱫᱚᱢ ᱪᱚᱴᱤ ᱡᱟᱦᱟᱸ ᱴᱷᱮᱱ ᱫᱷᱩᱣᱟᱹ ᱫᱷᱩᱣᱟᱹ ᱧᱮᱞᱚᱜ ᱠᱟᱱᱟ, ᱚᱸᱰᱮ ᱞᱤᱧ ᱪᱟᱞᱟᱣ ᱞᱮᱱᱟ, ᱚᱸᱰᱮ ᱠᱷᱚᱱ ᱱᱚᱰᱮ ᱞᱤᱧ ᱟᱬᱜᱚ ᱦᱮᱡ ᱟᱠᱟᱱᱟ᱾ ᱟᱨ ᱱᱤᱛᱚᱜ ᱫᱚ ᱱᱚᱜᱼᱚᱭ ᱱᱚᱰᱮ ᱱᱚᱣᱟ ᱱᱟᱹᱭ ᱨᱮ ᱩᱱᱠᱩ ᱦᱚᱲ ᱠᱚ ᱜᱚᱴᱟ ᱫᱷᱟᱨᱮ ᱢᱮᱱᱟᱜ ᱠᱚᱣᱟ, ᱦᱟᱯᱮ ᱠᱟᱹᱴᱤᱡ ᱤᱧ ᱧᱮᱞ ᱦᱚᱪᱚᱭᱮᱫ ᱯᱮ ᱛᱟᱵᱚᱱᱟ᱾ ᱟᱨ ᱥᱚᱢᱚᱭ ᱢᱟᱱᱮ ᱜᱚᱴᱟ ᱱᱟᱹᱭ ᱜᱮ ᱦᱚᱲ ᱦᱮᱱᱟᱜ ᱠᱚᱣᱟ, ᱱᱩᱠᱩ ᱯᱮ ᱧᱮᱞ ᱧᱟᱢᱮᱫ ᱠᱚᱣᱟ, ᱦᱟᱱᱮ ᱜᱚᱴᱟ ᱱᱟᱹᱭ ᱜᱮᱠᱚ ᱯᱟᱥᱱᱟᱣ ᱠᱟᱱᱟ᱾ ᱱᱮᱜᱼᱮ ᱛᱚ ᱠᱟᱹᱡ ᱛᱟᱞᱟᱝ ᱫᱟᱜ ᱱᱚᱰᱮ ᱢᱮᱱᱟᱜᱼᱟ, ᱚᱱᱟᱛᱮ ᱟᱫᱚ ᱜᱚᱴᱟ ᱜᱮᱠᱚ ᱫᱟᱬᱟᱱ ᱠᱟᱱᱟ᱾ ᱟᱫᱚ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱱᱚᱰᱮ ᱢᱟ ᱚᱱᱟ ᱤᱭᱟᱹ ᱠᱚ ᱴᱤᱠᱤᱴ ᱜᱮᱫ ᱦᱩᱭᱩᱜᱼᱟ, ᱚᱱᱟ ᱠᱚ ᱥᱚᱢᱚᱭ ᱨᱮ ᱵᱟᱢ ᱥᱮᱴᱮᱨ ᱞᱮᱱᱠᱷᱟᱱ, ᱴᱤᱠᱤᱴ ᱵᱟᱢ ᱜᱮᱫ ᱞᱮᱠᱷᱟᱱ ᱵᱟᱢ ᱵᱚᱞᱚ ᱫᱟᱲᱮᱭᱟᱜᱼᱟ᱾ ᱩᱱᱠᱩ ᱦᱚᱲ ᱠᱚᱠᱚ ᱯᱟᱨᱚᱢ ᱟᱠᱟᱱᱟ ᱦᱟᱱᱟ ᱫᱷᱟᱨᱮ, ᱱᱩᱠᱩ ᱜᱚᱴᱟ ᱱᱚᱰᱮ ᱠᱚ ᱠᱷᱮᱞ ᱵᱟᱲᱟᱭᱮᱫᱟ᱾ ᱛᱤᱱᱟᱹᱜ ᱢᱚᱡᱽ ᱜᱮᱭᱟ ᱱᱚᱣᱟ ᱡᱟᱭᱜᱟ ᱫᱚ ᱜᱚᱴᱟ ᱜᱮ᱾ ᱞᱟᱹᱭ ᱫᱟᱠᱚ ᱱᱚᱰᱮ 5 ᱢᱤᱱᱤᱴ ᱮ ᱫᱟᱜ ᱞᱮᱠᱷᱟᱱ ᱜᱮ ᱯᱮᱨᱮᱡᱚᱜᱼᱟ, ᱟᱫᱚ ᱚᱠᱟ ᱥᱮᱱ ᱦᱚᱸ ᱪᱟᱞᱟᱜ ᱨᱮᱱᱟᱜ ᱥᱩᱡᱳᱜᱽ ᱵᱟᱹᱱᱩᱜ ᱟᱱᱟ᱾ ᱢᱟᱱᱮ ᱵᱩᱨᱩ ᱦᱚᱸ ᱱᱚᱜᱼᱚᱭ ᱱᱟᱹᱭ ᱧᱮᱞᱚᱜ ᱠᱟᱱᱟ, ᱱᱚᱜᱼᱚᱭ ᱱᱚᱰᱮ ᱠᱷᱚᱱᱟᱜ ᱜᱮ ᱚᱱᱮ ᱵᱩᱨᱩ ᱦᱟᱱᱟ ᱱᱚᱣᱟ ᱥᱟᱦᱟ ᱛᱟᱞᱟ ᱛᱟᱞᱟᱛᱮ ᱱᱟᱹᱭ ᱱᱚᱜᱼᱚᱭ᱾ ᱱᱚᱣᱟ ᱫᱚ ᱡᱚᱭᱚᱱᱛᱤ, ᱱᱚᱣᱟ ᱡᱟᱭᱜᱟ ᱨᱮᱱᱟᱜ ᱧᱩᱛᱩᱢ ᱫᱚ᱾ ᱮᱴᱟ, ᱪᱟᱞᱟᱜ ᱵᱟ, ᱠᱟᱹᱴᱤᱡ ᱯᱷᱳᱴᱳ ᱱᱚᱰᱮ ᱞᱟᱝ ᱛᱩᱞᱟᱹᱜᱼᱟ ᱵᱟ, ᱟᱫᱚ ᱞᱟᱝ ᱪᱟᱞᱟᱜᱼᱟ᱾ ᱩᱱᱠᱩ ᱠᱚ ᱯᱷᱳᱱᱮᱜᱼᱟ᱾ ᱛᱟᱦᱞᱮ ᱪᱷᱚᱵᱤ ᱠᱟᱹᱴᱤᱡ ᱞᱟᱝ ᱛᱩᱞᱟᱹᱜᱼᱟ᱾ ᱱᱚᱣᱟ ᱛᱟᱞᱟ ᱱᱟᱹᱭ ᱨᱤᱧ ᱦᱮᱡ ᱟᱠᱟᱱᱟ᱾ ᱱᱚᱜᱼᱚᱭ ᱨᱚᱦᱚᱲ ᱜᱮᱭᱟ ᱱᱤᱛᱚᱜ ᱫᱚ, ᱫᱟᱜ ᱜᱮ ᱵᱟᱹᱪᱩᱜ ᱟᱱᱟ᱾ ᱱᱚᱜᱼᱚᱭ ᱦᱚᱲ ᱠᱚᱦᱚᱸ ᱢᱮᱱᱟᱜ ᱠᱚᱣᱟ ᱜᱚᱴᱟ, ᱜᱤᱫᱽᱨᱟᱹ ᱠᱚ ᱱᱩᱠᱩ ᱠᱚ ᱠᱷᱮᱞ ᱠᱟᱱᱟ᱾ ᱚᱱᱮ ᱚᱱᱟ ᱫᱷᱟᱨᱮ ᱛᱮ ᱠᱟᱹᱴᱤᱡ ᱫᱟᱜ ᱞᱤᱸᱡᱤᱜ ᱠᱟᱱ ᱛᱟᱦᱮᱱᱟ, ᱤᱧ ᱯᱟᱞᱮᱫ ᱯᱟᱨᱚᱢ ᱠᱮᱜᱼᱟ᱾ ᱟᱨ ᱱᱚᱛᱮ ᱦᱚᱸ ᱱᱚᱜᱼᱚᱭ ᱱᱚᱣᱟ ᱫᱷᱟᱨᱮ ᱦᱚᱸ ᱱᱚᱜᱼᱚᱭ ᱫᱟᱜ ᱱᱚᱜᱼᱚ ᱱᱚᱝᱠᱟ ᱛᱮ ᱞᱤᱸᱡᱤᱜ ᱠᱟᱱᱟ᱾ ᱟᱨ ᱠᱟᱹᱴᱤᱡ ᱠᱟᱹᱴᱤᱡ ᱜᱮ ᱦᱟᱹᱴᱤᱧ ᱦᱟᱹᱴᱤᱧ ᱟᱠᱟᱱᱟ ᱫᱟᱜ᱾ ᱱᱤᱛᱚᱜ ᱫᱚ ᱨᱚᱦᱚᱲ ᱜᱮᱭᱟ ᱱᱚᱛᱮ ᱫᱚ᱾ ᱱᱚᱜᱼᱚᱭ ᱯᱮ ᱧᱮᱞᱮᱜᱼᱟ, ᱢᱟᱱᱮ ᱫᱷᱤᱨᱤ ᱟᱨ ᱱᱩᱠᱩ ᱦᱚᱲ ᱠᱚ ᱱᱚᱣᱟ ᱠᱚᱨᱮ ᱦᱮᱱᱟᱜ ᱠᱚᱣᱟ, ᱩᱱᱠᱩ ᱚᱱᱟ ᱠᱚᱨᱮ ᱠᱚ ᱫᱩᱲᱩᱵ ᱟᱠᱟᱱᱟ, ᱯᱟᱨᱚᱢ ᱟᱠᱟᱱᱟ ᱠᱚ᱾ ᱟᱨ ᱱᱤᱛᱚᱜ ᱫᱚᱠᱚ ᱦᱤᱡᱩᱜ ᱠᱟᱱᱟ ᱦᱚᱲ ᱱᱚᱣᱟ ᱠᱚᱨᱮ᱾ ᱠᱤᱱᱛᱩ ᱦᱚᱸᱜᱼᱚᱭ ᱱᱚᱣᱟ ᱠᱟᱹᱡ ᱠᱟᱹᱡ ᱜᱮ ᱫᱟᱜ ᱞᱤᱸᱡᱤᱜ ᱠᱟᱱᱟ, ᱟᱫᱚ ᱦᱟᱱᱛᱮ ᱫᱚ ᱵᱟᱹᱧ ᱪᱟᱞᱟᱜ ᱞᱟᱹᱜᱤᱫᱚᱜ ᱠᱟᱱᱟ᱾ ᱦᱟᱱᱟ ᱫᱷᱟᱨᱮ ᱦᱚᱸ ᱦᱟᱱᱮ ᱩᱱᱠᱩ ᱜᱤᱫᱽᱨᱟᱹ ᱠᱚ ᱢᱮᱱᱟᱜ ᱠᱚᱣᱟ, ᱚᱱᱛᱮ ᱨᱮ ᱱᱟᱦᱟᱜ ᱯᱮ ᱧᱮᱞ ᱧᱟᱢᱮᱫ ᱠᱚ ᱛᱟᱵᱚᱱᱟ᱾ ᱦᱟᱯᱮ ᱠᱟᱹᱴᱤᱡ ᱧᱮᱞ ᱧᱚᱜ ᱦᱚᱪᱚ ᱯᱮᱭᱟ᱾ ᱩᱱᱠᱩ ᱚᱱᱛᱮ ᱨᱮᱠᱚ, ᱩᱱᱠᱩ ᱜᱤᱫᱽᱨᱟᱹ ᱠᱚᱠᱚ ᱠᱷᱮᱞ ᱠᱟᱱᱟ ᱫᱟᱜ ᱨᱮ, ᱩᱱᱠᱩ ᱠᱚ ᱟᱬᱜᱚ ᱠᱟᱱᱟ ᱠᱚ᱾ ᱩᱱᱠᱩ ᱞᱟᱹᱭᱮᱫ ᱠᱚ ᱞᱟᱜᱟ ᱠᱟᱱᱟ ᱠᱚ, ᱞᱟᱹᱭ ᱟᱠᱚ ᱚᱱᱛᱮ ᱪᱟᱞᱟᱜ ᱯᱮ, ᱪᱟᱞᱟᱜ ᱯᱮ᱾ ᱩᱱᱠᱤᱱ ᱫᱚ ᱯᱟᱹᱣᱨᱟᱹ ᱪᱚ ᱪᱮᱫ ᱪᱚᱠᱤᱱ ᱧᱩᱭᱮᱫᱟ, ᱚᱱᱛᱮ ᱫᱚ ᱩᱱᱠᱩ ᱜᱤᱫᱽᱨᱟᱹ ᱠᱚ ᱦᱮᱱᱟᱜ ᱠᱚᱣᱟ᱾ ᱟᱨ ᱦᱚᱸᱜᱼᱚᱭ ᱛᱤᱱᱟᱹᱜ ᱪᱮᱨᱦᱟ᱾ ᱟᱫᱚ ᱱᱤᱛᱚᱜ ᱫᱚ ᱫᱟᱜ ᱠᱚᱢ ᱜᱮᱭᱟ, ᱛᱟᱞᱟ ᱛᱟᱞᱟ ᱛᱮᱜᱮ ᱞᱤᱸᱡᱤᱜ ᱠᱟᱱᱟ᱾ ᱚᱱᱮ ᱦᱟᱱᱮ ᱦᱟᱱᱛᱮ ᱠᱚᱨᱮ ᱦᱚᱸ ᱦᱚᱲ ᱠᱚ ᱟᱬᱜᱚ ᱟᱠᱟᱱᱟ, ᱚᱱᱟ ᱥᱟᱺᱜᱤᱧ ᱥᱮᱱ ᱨᱮ ᱜᱚᱴᱟ ᱱᱟᱹᱭ ᱜᱮ ᱢᱮᱱᱟᱜ ᱠᱚᱣᱟ᱾ ᱟᱨ ᱩᱱᱠᱩ ᱰᱟᱝᱨᱤ ᱠᱚᱦᱚᱸ ᱢᱮᱱᱟᱜ ᱠᱚᱣᱟ, ᱢᱮᱨᱚᱢ ᱠᱚ ᱢᱮᱱᱟᱜ ᱠᱚᱣᱟ᱾ ᱟᱫᱚ ᱫᱟᱜ ᱞᱮᱠᱷᱟᱱᱮ ᱪᱤᱠᱟᱹ ᱛᱮᱠᱚ ᱨᱟᱠᱟᱵᱚᱜᱼᱟ ᱥᱮᱠᱚ ᱟᱹᱛᱩᱜ ᱟᱠᱚ ᱱᱩᱠᱩ ᱫᱚ ᱠᱮ ᱡᱟᱹᱱᱤ᱾ ᱫᱟᱜ ᱞᱮᱠᱷᱟᱱ ᱦᱚᱭᱛᱳ ᱥᱚᱸᱜᱮ ᱥᱚᱝ ᱠᱚ ᱞᱟᱜᱟ ᱤᱫᱤ ᱠᱚᱣᱟ᱾ ᱩᱱᱠᱩ ᱜᱚᱴᱟ ᱱᱟᱹᱭ ᱜᱮ ᱩᱱᱠᱩ᱾ ᱢᱟᱱᱮ ᱱᱚᱣᱟ ᱫᱚ ᱜᱩᱲᱤᱭᱟᱹᱱ ᱫᱟᱜ ᱛᱚ, ᱵᱩᱨᱩ ᱫᱟᱜ ᱴᱟᱴᱠᱟ ᱦᱚᱲᱠᱟ ᱜᱮ ᱞᱤᱸᱡᱤ ᱟᱬᱜᱚᱱᱟ, ᱟᱫᱚ ᱠᱚ ᱯᱮᱨᱮᱡᱚᱜᱼᱟ ᱢᱤᱫ ᱜᱷᱟᱹᱲᱤᱡ ᱨᱮ, ᱞᱟᱹᱭᱮᱫᱼᱟ ᱠᱚ ᱥᱚᱸᱜᱮ ᱯᱮᱨᱮᱡᱚᱜᱼᱟ᱾ ᱱᱚᱛᱮ ᱜᱚᱴᱟ ᱜᱮ ᱚᱱᱠᱟᱱ ᱜᱮᱭᱟ, ᱟᱹᱰᱤ ᱚᱥᱟᱨ ᱛᱮ ᱢᱮᱱᱟᱜᱼᱟ᱾ ᱠᱤᱱᱛᱩ ᱱᱤᱛᱚᱜ ᱫᱚ ᱦᱚᱸᱜᱼᱚᱭ ᱛᱟᱞᱟ ᱛᱟᱞᱟ ᱛᱮᱜᱮ ᱦᱟᱸᱰᱮ ᱦᱟᱹᱴᱤᱧ ᱦᱟᱹᱴᱤᱧ ᱫᱟᱜ ᱞᱤᱸᱡᱤᱜ ᱠᱟᱱᱟ, ᱚᱱᱮ ᱚᱱᱠᱟᱛᱮ ᱞᱤᱸᱡᱤᱜ ᱠᱟᱱᱟ ᱚᱱᱠᱟᱛᱮ᱾ ᱟᱫᱚ ᱥᱚᱢᱚᱭ ᱦᱚᱸ ᱵᱮᱥᱤ ᱵᱟᱹᱱᱩᱜ ᱟᱱᱟ, ᱟᱹᱭᱩᱵ ᱦᱚᱸ ᱟᱹᱭᱩᱵ ᱮᱱᱟ, ᱟᱨ ᱚᱰᱚᱠ ᱨᱮᱜᱮ ᱞᱮ ᱫᱮᱨᱤ ᱟᱠᱟᱜᱼᱟ᱾ ᱮᱱᱠᱷᱟᱱ ᱫᱚ ᱱᱤᱛᱚᱜ ᱫᱚ ᱩᱱᱟᱹᱜ ᱧᱮᱞ ᱨᱮᱱᱟᱜ ᱦᱚᱸ ᱥᱩᱡᱳᱜᱽ ᱵᱟᱝ ᱦᱩᱭᱩᱜ ᱠᱟᱱᱟ᱾ ᱟᱨᱚ ᱡᱟᱦᱟᱸ ᱛᱤᱥᱚᱜ ᱡᱩᱫᱤ ᱱᱚᱝᱠᱟ ᱜᱮ ᱥᱚᱢᱚᱭ ᱦᱩᱭᱩᱜ ᱛᱤᱧᱟ, ᱡᱟᱦᱟᱸ ᱛᱤᱥᱚᱜ ᱡᱩᱫᱤ ᱟᱨᱦᱚᱸ ᱱᱚᱝᱠᱟ ᱜᱮ ᱥᱚᱢᱚᱭ ᱦᱩᱭᱩᱜ ᱛᱤᱧᱟ, ᱟᱨ ᱜᱤᱫᱽᱨᱟᱹ ᱡᱩᱫᱤ ᱟᱹᱜᱩᱭᱤᱧᱟᱭ, ᱮᱱᱠᱷᱟᱱ ᱫᱚ ᱟᱨᱚᱧ ᱦᱤᱡᱩᱜᱼᱟ, ᱟᱨᱤᱧ ᱩᱫᱩᱜ ᱟᱯᱮᱭᱟ ᱱᱟᱦᱟᱜ᱾ ᱱᱤᱛᱚᱜ ᱫᱚ ᱵᱟᱹᱧ ᱩᱫᱩᱜ ᱫᱟᱲᱮᱭᱟᱯᱮ ᱠᱟᱱᱟ, ᱟᱨ ᱟᱹᱰᱤ ᱞᱮᱴ ᱛᱮ ᱚᱰᱚᱠ ᱦᱩᱭ ᱟᱠᱟᱱᱟ᱾ ᱮᱱᱠᱷᱟᱱ ᱟᱹᱭᱩᱵ ᱦᱚᱸ ᱟᱹᱭᱩᱵ ᱮᱱᱟ᱾ ᱱᱚᱜᱼᱚᱭ ᱱᱤᱛᱚᱜ ᱫᱚ ᱟᱨ ᱨᱩᱣᱟᱹᱲ ᱨᱮᱱᱟᱜ ᱥᱚᱢᱚᱭ ᱦᱚᱸ ᱦᱩᱭᱮᱱᱟ᱾ ᱪᱮᱫ ᱞᱮᱠᱟ ᱫᱟᱜ ᱞᱤᱸᱡᱤᱜ ᱠᱟᱱᱟ᱾ ᱱᱚᱜᱼᱚᱭ ᱫᱟᱜ, ᱛᱤᱱᱟᱹᱜ ᱨᱤᱞᱟᱹᱢᱟᱞᱟ ᱫᱟᱜ᱾ ᱟᱹᱰᱤ ᱱᱟᱯᱟᱭ ᱜᱮ ᱯᱷᱟᱨᱪᱟ ᱫᱟᱜ, ᱛᱤᱱᱟᱹᱜ ᱪᱚᱨᱚᱠ ᱫᱟᱜ ᱞᱤᱸᱡᱤᱜ ᱠᱟᱱᱟ᱾ ᱟᱨ ᱫᱷᱤᱨᱤ ᱫᱟᱜ ᱫᱚ ᱯᱷᱟᱨᱪᱟᱜ ᱜᱮᱭᱟ᱾ ᱱᱚᱣᱟ ᱫᱚ ᱫᱷᱤᱨᱤ ᱨᱮ ᱞᱤᱸᱡᱤᱜ ᱠᱟᱱᱟ ᱥᱮ, ᱩᱱᱟᱹᱜ ᱯᱚᱨᱤᱥᱠᱟᱨ ᱯᱚᱨᱤᱪᱷᱚᱱᱱᱚ, ᱟᱨᱥᱤ ᱞᱮᱠᱟᱱ ᱫᱟᱜ᱾ ᱤᱧ ᱫᱚ ᱫᱷᱤᱨᱤ ᱜᱤᱧ ᱤᱫᱤᱭᱟ, ᱪᱮᱫ ᱦᱚᱸ ᱵᱟᱹᱧ ᱤᱫᱤᱭᱟ, ᱫᱷᱤᱨᱤ᱾ ᱩᱱᱤ ᱫᱚ ᱵᱮᱴᱟ ᱛᱮᱭᱟ ᱠᱮᱜᱼᱟᱭ᱾ ᱱᱚᱰᱮ ᱜᱮ ᱦᱮᱡ ᱞᱮᱱᱟ ᱠᱚ ᱮᱴᱟᱜ ᱦᱚᱲ᱾ ᱚᱠᱟ ᱛᱮᱠᱚ? ᱢᱩᱱᱢᱩᱱ ᱛᱟᱠᱚ᱾ ᱚ᱾ ᱛᱤᱥᱚᱜ? ᱚ, ᱦᱟᱹᱛᱤ ᱠᱚ ᱧᱟᱢ ᱠᱚᱫᱚ? ᱦᱳᱭ᱾ ᱚ᱾